ᱥᱟᱱᱟᱢ ᱠᱚ ᱥᱟᱹᱜᱩᱱ ᱥᱮᱛᱟᱜ ᱥᱟᱶᱛᱮ ᱥᱟᱹᱜᱩᱱ ᱡᱚᱦᱟᱨ᱾ ᱛᱚ, ᱱᱤᱛ ᱯᱮ ᱧᱮᱞ ᱫᱟᱲᱮᱭᱟᱜ ᱠᱟᱱᱟ, ᱤᱧ ᱦᱮᱡ ᱟᱠᱟᱱᱟ ᱤᱧ PCC ᱥᱳᱱᱟᱨᱤ᱾ ᱚᱱᱠᱟ ᱫᱚ ᱦᱚᱞᱟ ᱨᱮᱜᱮ ᱦᱮᱡ ᱦᱩᱭ ᱟᱠᱟᱱᱟ᱾ ᱛᱚ, ᱱᱚᱰᱮ ᱟᱹᱰᱤ ᱟᱭᱢᱟ ᱡᱟᱭᱜᱟ ᱠᱷᱚᱱ ᱦᱚᱲ ᱠᱚ ᱦᱮᱡ ᱟᱠᱟᱱᱟ, ᱥᱟᱱᱟᱢ ᱠᱚ ᱥᱟᱶ ᱧᱟᱯᱟᱢ ᱠᱟᱛᱮ᱾ ᱛᱚ, ᱴᱷᱤᱠ ᱜᱮᱭᱟ, ᱱᱚᱰᱮ ᱯᱮ ᱧᱮᱞ ᱫᱟᱲᱮᱭᱟᱭ ᱠᱟᱱᱟ ᱱᱩᱠᱤᱱ ᱵᱚᱭᱦᱟ ᱛᱟᱹᱠᱤᱱ᱾ ᱡᱚᱦᱟᱨ ᱜᱮ ᱥᱟᱱᱟᱢ ᱠᱚ᱾ ᱦᱮᱸ, ᱱᱩᱠᱤᱱ ᱫᱚ ᱱᱟᱦᱟᱜ ᱤᱭᱩᱴᱩᱵᱟᱨ ᱠᱟᱱ ᱜᱮᱭᱟ ᱠᱤᱱ᱾ ᱪᱮᱫ ᱱᱟᱦᱟᱜ ᱪᱮᱱᱮᱞ ᱛᱟᱵᱮᱱ? ᱵᱟᱞᱚᱠ ᱵᱟᱱᱟᱢ ᱵᱤᱨ᱾ ᱵᱟᱞᱚᱠ ᱵᱟᱱᱟᱢ ᱵᱤᱨ᱾ ᱧᱮᱞ ᱛᱟᱵᱚᱱ ᱯᱮ, ᱥᱟᱨᱪᱤᱝ ᱛᱟᱵᱚᱱ ᱯᱮ, ᱦᱤᱡᱩᱜᱼᱟ ᱱᱟᱦᱟᱜ ᱥᱮᱨᱮᱧ ᱠᱚ, ᱵᱟᱱᱟᱢ ᱰᱤᱥᱠᱨᱤᱯᱥᱚᱱ ᱨᱮ ᱦᱟᱸᱜ ᱱᱩᱠᱤᱱᱟᱜ ᱞᱤᱝᱠ ᱦᱟᱸᱜ ᱞᱤᱧ ᱮᱢ ᱫᱚᱦᱚ ᱠᱟᱜᱼᱟ ᱱᱟᱦᱟᱜ, ᱚᱸᱰᱮ ᱯᱮ ᱧᱮᱞᱟ᱾ ᱦᱳᱭ᱾ ᱟᱹᱰᱤ ᱵᱮᱥ ᱠᱤᱱ ᱠᱚᱨᱟᱣ ᱠᱟᱜᱼᱟ, ᱟᱹᱞᱤᱧ ᱦᱚᱸᱞᱤᱧ ᱧᱮᱞ ᱠᱮᱫ ᱛᱟᱹᱠᱤᱱᱟ᱾ ᱛᱚ, ᱱᱩᱠᱤᱱ ᱠᱤᱱ ᱥᱮᱴᱮᱨ ᱟᱠᱟᱱᱟ, ᱥᱟᱶᱛᱮ ᱟᱹᱰᱤ ᱟᱭᱢᱟ ᱡᱟᱭᱜᱟ ᱠᱷᱚᱱ ᱦᱚᱲ ᱠᱚ ᱦᱮᱡ ᱟᱠᱟᱱᱟ᱾ ᱚᱱᱠᱟ ᱫᱚ ᱵᱟᱹᱠᱤ ᱟᱫᱟᱨ ᱡᱮᱞᱟ ᱠᱷᱚᱱ, ᱡᱟᱛᱮ ᱡᱮᱢᱚᱱ ᱨᱟᱢᱜᱚᱲ, ᱟᱥᱟᱢ ᱠᱚᱨᱮ ᱠᱷᱚᱱᱟᱜ ᱟᱥᱟᱢ ᱠᱷᱚᱱ ᱠᱚ ᱦᱮᱡ ᱟᱠᱟᱱᱟ, ᱵᱤᱦᱟᱨ ᱠᱷᱚᱱ ᱠᱚ ᱦᱮᱡ ᱟᱠᱟᱱᱟ, ᱯᱚᱥᱪᱤᱢ ᱵᱟᱝᱜᱟᱞ᱾ ᱯᱚᱥᱪᱤᱢ ᱵᱟᱝᱜᱟᱞ ᱠᱷᱚᱱ ᱦᱚᱸ᱾ ᱛᱚ, ᱩᱱᱠᱩ ᱥᱟᱶ ᱞᱮ ᱧᱟᱯᱟᱢ ᱦᱚᱪᱚ ᱯᱮᱭᱟ᱾ ᱛᱚ, ᱴᱷᱤᱠ ᱜᱮᱭᱟ ᱱᱟᱦᱟᱜ, ᱱᱚᱣᱟ ᱵᱞᱚᱜ ᱨᱮ ᱟᱯᱮ ᱡᱚᱯᱲᱟᱣ ᱛᱟᱦᱮᱱ ᱛᱟᱵᱚᱱ ᱯᱮ᱾ ᱴᱷᱤᱠ ᱜᱮᱭᱟ? ᱛᱚ, ᱱᱚᱰᱮ ᱯᱮ ᱧᱮᱞ ᱫᱟᱲᱮᱭᱟᱜ ᱠᱟᱱᱟ ᱚᱱᱠᱟ ᱚᱱᱠᱟ ᱱᱟᱡᱟᱨᱟ᱾ ᱟᱪᱪᱷᱟ, ᱟᱵᱮᱱ ᱫᱚ ᱚᱠᱟ ᱠᱷᱚᱡ? ᱟᱹᱞᱤᱧ ᱫᱚ ᱢᱚᱭᱩᱨᱵᱷᱚᱸᱡᱽ᱾ ᱢᱚᱭᱩᱨᱵᱷᱚᱸᱡᱽ, ᱳᱰᱤᱥᱟ ᱠᱷᱚᱱ ᱠᱤᱱ ᱦᱮᱡ ᱥᱮᱴᱮᱨ ᱟᱠᱟᱱᱟ ᱱᱩᱠᱤᱱ ᱫᱚ᱾ ᱛᱚ, ᱚᱱᱠᱟᱜᱮ ᱟᱭᱢᱟ ᱡᱟᱭᱜᱟ ᱠᱷᱚᱱ ᱠᱚ ᱦᱮᱡ ᱟᱠᱟᱱᱟ᱾ ᱚᱸᱰᱮ ᱯᱮ ᱧᱮᱞ ᱫᱟᱲᱮᱭᱟᱜᱼᱟ ᱯᱩᱨᱟᱹ ᱱᱟᱡᱟᱨᱟ᱾ ᱟᱹᱰᱤ ᱵᱮᱥ ᱧᱮᱞᱚᱜ ᱠᱟᱱᱟ᱾ ᱵᱷᱟᱞᱮ ᱱᱚᱣᱟ ᱴᱟᱴᱟ ᱵᱟᱡᱟᱨ ᱵᱷᱤᱛᱤᱨ ᱨᱮ ᱵᱮᱱᱟᱣ ᱠᱟᱫᱟ ᱠᱚ, ᱢᱮᱱᱠᱷᱟᱱ ᱮᱠᱫᱚᱢ ᱴᱨᱟᱭᱵᱮᱞᱟᱜ ᱡᱟᱦᱟᱸ ᱚᱲᱟᱜ ᱫᱩᱣᱟᱹᱨ, ᱚᱱᱠᱟ ᱜᱮ ᱧᱮᱞᱚᱜ ᱠᱟᱱᱟ᱾ ᱟᱪᱪᱷᱟ, ᱱᱚᱛᱮ ᱟᱨᱚ ᱜᱚᱢᱠᱮ ᱛᱟᱠᱚ ᱢᱮᱱᱟᱜ ᱠᱚᱣᱟ, ᱩᱱᱠᱩ ᱥᱟᱶ ᱦᱚᱸ ᱠᱟᱹᱴᱤᱡ ᱵᱚᱱ ᱵᱟᱲᱟᱭ ᱧᱚᱜᱟ ᱡᱮ ᱚᱠᱚᱭ ᱚᱠᱟ ᱠᱷᱚᱱ ᱠᱚ ᱥᱮᱴᱮᱨ ᱟᱠᱟᱱ ᱛᱟᱵᱚᱱᱟ᱾ ᱟᱪᱪᱷᱟ, ᱳᱰᱤᱥᱟ᱾ ᱦᱮᱸ, ᱱᱩᱠᱤᱱ ᱫᱚ ᱥᱮᱴᱮᱨ ᱟᱠᱟᱱᱟ ᱳᱰᱤᱥᱟ, ᱢᱚᱭᱩᱨᱵᱷᱚᱸᱡᱽ ᱠᱷᱚᱱ᱾ ᱢᱚᱭᱩᱨᱵᱷᱚᱸᱡᱽ ᱥᱮ? ᱟᱪᱪᱷᱟ, ᱚᱱᱠᱟᱜᱮ ᱟᱨᱚ ᱟᱭᱢᱟ ᱡᱟᱭᱜᱟ ᱠᱷᱚᱱ ᱠᱚ ᱦᱮᱡ ᱟᱠᱟᱱᱟ᱾ ᱟᱪᱪᱷᱟ, ᱫᱮᱞᱟ᱾ ᱟᱪᱪᱷᱟ, ᱱᱚᱛᱮ ᱵᱮᱱ ᱧᱮᱞ ᱫᱟᱲᱮᱭᱟᱠᱤᱱ ᱠᱟᱱᱟ, ᱜᱚᱢᱠᱮ ᱛᱟᱹᱠᱤᱱ ᱠᱤᱱ ᱥᱮᱴᱮᱨ ᱟᱠᱟᱱᱟ᱾ ᱟᱪᱪᱷᱟ᱾ ᱦᱮᱸ, ᱟᱵᱮᱱ ᱫᱚ ᱱᱟᱦᱟᱜ? ᱟᱹᱞᱤᱧ ᱟᱥᱟᱢ ᱠᱷᱚᱱ, ᱤᱧ ᱫᱚ ᱢᱩᱨᱞᱤᱫᱷᱚᱨ ᱥᱚᱨᱮᱱ᱾ ᱟᱪᱪᱷᱟ᱾ ᱟᱥᱟᱢ ᱠᱷᱚᱱ᱾ ᱟᱨ ᱤᱧ ᱦᱚᱸ ᱟᱥᱟᱢ ᱠᱷᱚᱱ ᱜᱮ, ᱠᱳᱠᱨᱟᱡᱷᱟᱨ ᱰᱤᱥᱴᱨᱤᱠᱴ, ᱢᱟᱱ ᱵᱩᱫᱽᱫᱷᱤᱨᱟᱢ ᱵᱟᱥᱠᱮ᱾ ᱟᱪᱪᱷᱟ, ᱟᱪᱪᱷᱟ, ᱟᱹᱰᱤ ᱱᱟᱯᱟᱭ ᱠᱟᱛᱷᱟ ᱠᱟᱱᱟ᱾ ᱟᱨ ᱱᱚᱰᱮ ᱦᱮᱡ ᱠᱟᱛᱮ ᱪᱮᱫ ᱞᱮᱠᱟ ᱵᱮᱱ ᱵᱩᱡᱷᱟᱹᱣᱮᱫᱼᱟ? ᱦᱮᱸ, ᱱᱟᱯᱟᱭ ᱜᱮ ᱦᱟᱸᱜ᱾ ᱱᱟᱯᱟᱭ ᱜᱮ ᱵᱩᱡᱷᱟᱹᱜ ᱠᱟᱱᱟ᱾ ᱢᱟᱱᱟ ᱛᱮᱦᱮᱧ ᱠᱷᱚᱱ ᱫᱚ ᱛᱮᱦᱮᱧ ᱴᱨᱮᱱᱤᱝ ᱮᱦᱚᱵᱚᱜᱼᱟ᱾ ᱟᱪᱪᱷᱟ᱾ ᱦᱚᱲ ᱧᱟᱯᱟᱢ ᱦᱚᱲ ᱠᱚᱛᱮ ᱪᱮᱫ ᱞᱮᱠᱟ ᱵᱩᱡᱷᱟᱹᱜᱼᱟ, ᱚᱱᱟ ᱛᱟᱭᱚᱢ ᱛᱮ ᱱᱟᱦᱟᱜ ᱠᱚ ᱯᱟᱪᱮᱫ ᱠᱟᱱᱟ᱾ ᱟᱪᱪᱷᱟ, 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 ᱴᱷᱤᱠ ᱜᱮᱭᱟ᱾ ᱟᱨᱚ ᱱᱟᱦᱟᱜ ᱱᱚᱛᱮ ᱵᱚᱱ ᱧᱮᱞ ᱫᱟᱲᱮᱭᱟᱠᱚᱣᱟ ᱟᱨᱚ ᱟᱹᱰᱤ, ᱮ ᱜᱚ, ᱦᱟᱱᱮᱧ ᱨᱮᱠᱚᱨᱰ᱾ ᱛᱚ, ᱱᱚᱰᱮ ᱯᱮ ᱧᱮᱞ ᱫᱟᱲᱮᱭᱟᱜ ᱠᱟᱱᱟ ᱚᱱᱠᱟ ᱚᱱᱠᱟ ᱱᱟᱡᱟᱨᱟ᱾ ᱟᱪᱪᱷᱟ, ᱟᱵᱮᱱ ᱫᱚ ᱚᱠᱟ ᱠᱷᱚᱡ? ᱟᱹᱞᱤᱧ ᱫᱚ ᱢᱚᱭᱩᱨᱵᱷᱚᱸᱡᱽ᱾ ᱢᱚᱭᱩᱨᱵᱷᱚᱸᱡᱽ, ᱳᱰᱤᱥᱟ ᱠᱷᱚᱱ ᱠᱤᱱ ᱦᱮᱡ ᱥᱮᱴᱮᱨ ᱟᱠᱟᱱᱟ ᱱᱩᱠᱤᱱ ᱫᱚ᱾ ᱛᱚ ᱚᱱᱠᱟᱜᱮ ᱟᱭᱢᱟ ᱡᱟᱭᱜᱟ ᱠᱷᱚᱱ ᱠᱚ ᱦᱮᱡ ᱟᱠᱟᱱᱟ᱾ ᱚᱸᱰᱮ ᱯᱮ ᱧᱮᱞ ᱫᱟᱲᱮᱭᱟᱜᱼᱟ ᱯᱩᱨᱟᱹ ᱱᱟᱡᱟᱨᱟ, ᱟᱹᱰᱤ ᱵᱮᱥ ᱧᱮᱞᱚᱜ ᱠᱟᱱᱟ᱾ ᱵᱷᱟᱞᱮ ᱱᱚᱣᱟ ᱴᱟᱴᱟ ᱵᱟᱡᱟᱨ ᱵᱷᱤᱛᱤᱨ ᱨᱮ ᱵᱮᱱᱟᱣ ᱠᱟᱫᱟ ᱠᱚ, ᱢᱮᱱᱠᱷᱟᱱ ᱮᱠᱫᱚᱢ ᱴᱨᱟᱭᱵᱮᱞᱟᱜ ᱡᱟᱦᱟᱸ ᱚᱲᱟᱜ ᱫᱩᱣᱟᱹᱨ ᱚᱱᱠᱟ ᱜᱮ ᱧᱮᱞᱚᱜ ᱠᱟᱱᱟ᱾ ᱟᱪᱪᱷᱟ, ᱱᱚᱛᱮ ᱟᱨᱚ ᱜᱚᱢᱠᱮ ᱛᱟᱠᱚ ᱢᱮᱱᱟᱜ ᱠᱚᱣᱟ, ᱩᱱᱠᱩ ᱥᱟᱶ ᱦᱚᱸ ᱠᱟᱹᱴᱤᱡ ᱵᱚᱱ ᱵᱟᱲᱟᱭ ᱧᱚᱜᱟ ᱡᱮ ᱚᱠᱚᱭ ᱚᱠᱟ ᱠᱷᱚᱱ ᱠᱚ ᱥᱮᱴᱮᱨ ᱟᱠᱟᱱ ᱛᱟᱵᱚᱱᱟ᱾ ᱟᱪᱪᱷᱟ, ᱳᱰᱤᱥᱟ᱾ ᱦᱮᱸ, ᱱᱩᱠᱤᱱ ᱫᱚ ᱥᱮᱴᱮᱨ ᱟᱠᱟᱱᱟ ᱳᱰᱤᱥᱟ, ᱢᱚᱭᱩᱨᱵᱷᱚᱸᱡᱽ ᱠᱷᱚᱱ᱾ ᱢᱚᱭᱩᱨᱵᱷᱚᱸᱡᱽ ᱥᱮ? ᱟᱪᱪᱷᱟ, ᱚᱱᱠᱟᱜᱮ ᱟᱨᱚ ᱟᱭᱢᱟ ᱥᱟᱶᱛᱮ ᱱᱚᱛᱮ ᱦᱚᱸ ᱟᱨᱚ ᱱᱤᱛᱚᱜ ᱱᱟᱥᱛᱟ ᱡᱚᱢ ᱦᱩᱭᱩᱜ ᱠᱟᱱᱟ᱾ ᱱᱟᱥᱛᱟ ᱫᱚ ᱦᱩᱭᱩᱜ ᱠᱟᱱᱟ᱾ ᱱᱟᱥᱛᱟ ᱨᱮ ᱱᱚᱜᱼᱚᱭ ᱧᱮᱞ ᱫᱟᱲᱮᱭᱟᱜ ᱠᱟᱱᱟ ᱪᱮᱫ ᱠᱚ ᱢᱮᱱᱟᱜᱼᱟ᱾ ᱥᱚᱵᱽᱡᱤ ᱥᱮ ᱴᱷᱤᱠ ᱜᱮᱭᱟ᱾ ᱱᱚᱛᱮ ᱧᱮᱞ ᱠᱟᱛᱮ ᱟᱹᱰᱤ ᱟᱭᱢᱟ ᱦᱚᱲ ᱜᱮᱞᱮ ᱥᱮᱴᱮᱨ ᱟᱠᱟᱱᱟ᱾ ᱠᱮᱱᱴᱤᱱ ᱠᱟᱱᱟ ᱱᱚᱣᱟ ᱫᱚ᱾ ᱡᱟᱢᱛᱟᱲᱟ ᱥᱮ? ᱦᱮᱸ, ᱟᱹᱞᱤᱧ ᱫᱚ ᱡᱟᱢᱛᱟᱲᱟ᱾ ᱡᱟᱢᱛᱟᱲᱟ ᱠᱷᱚᱱ ᱜᱮᱞᱤᱧ ᱦᱮᱡ ᱟᱠᱟᱱᱟ᱾ ᱪᱮᱫ ᱞᱮᱠᱟ ᱱᱟᱥᱛᱟ ᱠᱚ ᱵᱷᱟᱹᱜᱤ ᱵᱩᱡᱷᱟᱹᱜ ᱠᱟᱱᱟ ᱥᱮ ᱵᱟᱝ? ᱵᱷᱟᱹᱜᱤ ᱜᱮ ᱵᱩᱡᱷᱟᱹᱜ ᱠᱟᱱᱟ᱾ ᱟᱪᱪᱷᱟ᱾ ᱚᱱᱮ ᱠᱚ ᱮᱢ ᱠᱟᱱᱟ ᱯᱩᱨᱤ ᱥᱚᱵᱽᱡᱤ᱾ ᱟᱪᱪᱷᱟ᱾ ᱟᱨ ᱢᱤᱫᱴᱮᱱ ᱠᱮᱞᱟ᱾ ᱴᱷᱤᱠ᱾ ᱛᱚ, ᱱᱚᱜᱼᱚᱭ ᱱᱚᱰᱮᱱᱟᱜ ᱱᱟᱡᱟᱨᱟ ᱱᱚᱝᱠᱟ ᱵᱚᱱ ᱧᱮᱞ ᱫᱟᱲᱮᱭᱟᱜ ᱠᱟᱱᱟ, TCC ᱨᱮᱭᱟᱜ᱾ ᱟᱹᱰᱤ ᱵᱮᱥ ᱵᱩᱡᱷᱟᱹᱜ ᱠᱟᱱᱟ ᱮᱠᱫᱚᱢ ᱯᱩᱨᱟᱹ᱾ ᱦᱮᱸ? ᱦᱮᱸ, ᱱᱚᱰᱮ ᱱᱚᱝᱠᱟ ᱞᱤᱧ ᱵᱩᱡᱷᱟᱹᱣᱮᱫᱼᱟ, ᱚᱱᱮ ᱚᱱᱠᱟ ᱫᱚ 3 ᱫᱤᱱ, 3 ᱫᱤᱱ ᱨᱮᱭᱟᱜ ᱴᱨᱮᱱᱤᱝ ᱢᱮᱱᱟᱜᱼᱟ᱾ ᱛᱚ, ᱟᱹᱞᱤᱧ ᱱᱚᱰᱮ ᱠᱷᱚᱱ ᱥᱮᱱᱚᱜ ᱵᱟᱭ ᱥᱟᱱᱟ ᱞᱤᱧᱟ, ᱡᱟᱦᱟᱸ ᱛᱤᱥ ᱜᱮᱞᱤᱧ ᱦᱮᱡ ᱟᱠᱟᱱ᱾ ᱱᱚᱰᱮ ᱫᱚ ᱥᱮᱠᱮᱱᱰ ᱴᱟᱭᱤᱢ ᱠᱟᱱ ᱛᱟᱹᱞᱤᱧᱟ, ᱱᱚᱰᱮ ᱞᱤᱧ ᱦᱮᱡ ᱟᱠᱟᱱᱟ᱾ ᱱᱚᱛᱮ ᱟᱨᱚ ᱜᱚᱢᱠᱮ ᱛᱟᱠᱚ ᱦᱚᱸᱠᱚ ᱥᱮᱴᱮᱨ ᱟᱠᱟᱱᱟ ᱦᱟᱸᱜ, ᱛᱚ ᱠᱟᱹᱴᱤᱡ ᱟᱵᱚ ᱵᱚᱱ ᱩᱯᱨᱩᱢᱚᱜᱼᱟ᱾ ᱟᱪᱪᱷᱟ, ᱢᱟ ᱱᱚᱛᱮ ᱵᱚᱱ ᱧᱮᱞ ᱫᱟᱲᱮᱭᱟᱠᱤᱱ ᱠᱟᱱᱟ ᱱᱩᱠᱤᱱ᱾ ᱟᱪᱪᱷᱟ, ᱢᱟ ᱠᱟᱹᱴᱤᱡ ᱟᱵᱮᱱᱟᱜ ᱩᱯᱨᱩᱢ ᱞᱟᱹᱭ ᱵᱤᱱ᱾ ᱟᱹᱞᱤᱧᱟᱜ ᱩᱯᱨᱩᱢ ᱫᱚ ᱨᱟᱢ ᱥᱤᱝ ᱢᱟᱨᱟᱱᱰᱤ, ᱟᱹᱛᱩ ᱠᱩᱸᱫᱽᱨᱤ, ᱟᱨ ᱡᱤᱞᱟ ᱫᱚ ᱨᱟᱢᱜᱚᱲ, ᱡᱷᱟᱲᱠᱷᱚᱸᱰ᱾ ᱟᱪᱪᱷᱟ, ᱱᱩᱠᱤᱱ ᱨᱟᱢᱜᱚᱲ ᱠᱷᱚᱱ ᱠᱤᱱ ᱥᱮᱴᱮᱨ ᱟᱠᱟᱱᱟ᱾ ᱟᱪᱪᱷᱟ, ᱪᱮᱫ ᱯᱟᱨᱯᱟᱥ ᱛᱮᱵᱮᱱ ᱥᱮᱴᱮᱨ ᱟᱠᱟᱱᱟ? ᱟᱹᱞᱤᱧ ᱫᱚ ᱨᱟᱢᱜᱚᱲ ᱡᱤᱞᱟ ᱱᱚᱣᱟ ᱚᱞᱪᱤᱠᱤ, ᱟᱵᱚᱣᱟᱜ ᱚᱞᱪᱤᱠᱤ ᱡᱚ ᱦᱮᱱᱟᱜ ᱛᱟᱵᱚᱱᱟ ᱟᱭᱳ ᱟᱲᱟᱝ ᱨᱮᱭᱟᱜ, ᱚᱱᱟ ᱯᱟᱥᱱᱟᱣ᱾ ᱟᱪᱪᱷᱟ, ᱟᱪᱪᱷᱟ᱾ ᱟᱨ ᱱᱚᱰᱮ ᱫᱚ ᱱᱟᱦᱟᱜ ᱪᱮᱫ ᱱᱚᱝᱠᱟ ᱫᱚ ᱦᱩᱭᱩᱜᱼᱟ? ᱪᱮᱫ ᱦᱩᱭᱩᱜ ᱠᱟᱱ ᱛᱟᱯᱮᱭᱟ? ᱱᱚᱰᱮ ᱫᱚ ᱡᱚ ᱴᱤᱪᱟᱨ ᱴᱨᱮᱱᱤᱝ ᱵᱟᱠᱷᱨᱟ ᱛᱮ ᱪᱮᱫ ᱞᱮᱠᱟ ᱟᱹᱛᱩ ᱛᱟᱞᱟᱨᱮ ᱜᱤᱫᱽᱨᱟᱹ ᱠᱚ ᱟᱵᱚᱣᱟᱜ ᱪᱤᱠᱤ ᱯᱟᱥᱱᱟᱣ ᱠᱚ ᱞᱟᱹᱜᱤᱫ ᱦᱮᱱᱟᱜᱼᱟ᱾ ᱱᱚᱣᱟ ᱠᱚ ᱵᱟᱵᱚᱫ ᱛᱮ ᱪᱮᱫ ᱞᱮᱠᱟ ᱯᱟᱲᱦᱟᱣ ᱠᱚ ᱨᱮᱭᱟᱜ ᱦᱮᱱᱟᱜᱼᱟ, ᱥᱮᱨᱮᱧ ᱠᱟᱛᱮ, ᱠᱷᱮᱞ ᱠᱟᱛᱮ ᱩᱫᱩᱜ ᱠᱚ ᱨᱮᱭᱟᱜ, ᱠᱞᱟᱥ ᱠᱚ ᱨᱮᱭᱟᱜ᱾ ᱟᱪᱪᱷᱟ, ᱟᱪᱪᱷᱟ᱾ ᱟᱹᱰᱤ ᱱᱟᱯᱟᱭ᱾ ᱛᱚ, ᱱᱩᱠᱤᱱ ᱫᱚ ᱱᱟᱦᱟᱜ ᱨᱟᱢᱜᱚᱲ ᱪᱮ? ᱦᱳᱭ, ᱨᱟᱢᱜᱚᱲ ᱡᱮᱞᱟ᱾ ᱨᱟᱢᱜᱚᱲ ᱠᱷᱚᱡ, ᱦᱮᱸ᱾ ᱚᱱᱟ ᱥᱟᱶᱛᱮ ᱱᱟᱹᱠᱤᱱ ᱟᱨ ᱢᱤᱫᱴᱤᱡ ᱜᱚᱢᱠᱮ ᱛᱟᱹᱠᱤᱱ ᱵᱚᱱ ᱧᱮᱞ ᱫᱟᱲᱮᱭᱟᱠᱤᱱᱟ, ᱱᱩᱠᱤᱱ ᱦᱚᱸ᱾ ᱟᱪᱪᱷᱟ, ᱜᱚᱢᱠᱮ, ᱟᱵᱮᱱᱟᱜ ᱩᱯᱨᱩᱢ? ᱟᱹᱞᱤᱧ ᱧᱩᱛᱩᱢ ᱫᱚ ᱦᱟᱸᱜ ᱫᱩᱨᱜᱟ ᱪᱚᱱᱫᱨᱚ ᱴᱩᱰᱩ᱾ ᱟᱹᱛᱩ ᱛᱟᱹᱞᱤᱧ ᱪᱟᱯᱲᱟᱹᱭ ᱦᱟᱸᱜ᱾ ᱟᱪᱪᱷᱟ᱾ ᱥᱟᱣᱟᱱᱤ ᱦᱟᱸᱜ, ᱯᱩᱨᱵᱤ ᱥᱤᱝᱵᱷᱩᱢ᱾ ᱟᱪᱪᱷᱟ, ᱯᱩᱨᱵᱤ ᱥᱤᱝᱵᱷᱩᱢ᱾ ᱱᱩᱠᱤᱱ ᱫᱚ ᱯᱩᱨᱵᱤ ᱥᱤᱝᱵᱷᱩᱢ ᱠᱷᱚᱱ ᱠᱤᱱ ᱦᱮᱡ ᱟᱠᱟᱱᱟ᱾ ᱟᱫᱚ ᱚᱱᱠᱟᱜᱮ ᱟᱹᱰᱤ ᱟᱭᱢᱟ ᱡᱟᱭᱜᱟ ᱠᱷᱚᱱ ᱠᱚ ᱥᱮᱴᱮᱨ ᱟᱠᱟᱱ ᱛᱟᱵᱚᱱᱟ ᱱᱚᱰᱮ᱾ ᱚᱱᱠᱟ ᱫᱚ ᱵᱤᱦᱟᱨ ᱠᱷᱚᱱ ᱦᱚᱸᱠᱚ ᱦᱮᱡ ᱟᱠᱟᱱᱟ᱾ ᱛᱚ, ᱱᱚᱰᱮ ᱵᱚᱱ ᱧᱮᱞ ᱫᱟᱲᱮᱭᱟᱜ ᱠᱟᱱᱟ ᱱᱟᱡᱟᱨᱟ᱾ ᱟᱹᱰᱤ ᱵᱮᱥ ᱵᱩᱡᱷᱟᱹᱜ ᱠᱟᱱᱟ᱾ ᱟᱥᱟᱢ ᱠᱷᱚᱱ ᱦᱚᱸᱠᱚ ᱦᱮᱡ ᱟᱠᱟᱱᱟ᱾ ᱦᱮᱸ᱾ ᱛᱚ ᱱᱤᱛ ᱫᱚ ᱦᱟᱸᱜ ᱥᱮᱱᱚᱜ ᱠᱟᱱᱟ ᱵᱚᱱ ᱜᱮᱴ ᱥᱮᱫ, ᱪᱮᱫᱟᱜ ᱥᱮ ᱟᱨᱚ ᱢᱤᱫᱴᱮᱱ ᱜᱤᱫᱽᱨᱟᱹ ᱦᱟᱸᱜ ᱦᱤᱡᱩᱜ ᱠᱟᱱᱟᱭ ᱥᱮ ᱵᱚᱞᱚ ᱩᱛᱟᱹᱨ ᱱᱟᱠᱤᱱ᱾ ᱛᱚ ᱱᱚᱜᱼᱚᱭ ᱱᱤᱛᱚᱜ ᱞᱮ ᱚᱰᱚᱠ ᱠᱟᱱᱟ, ᱱᱤᱛᱚᱜ ᱫᱚ ᱴᱤ ᱵᱨᱮᱠ ᱞᱮ ᱧᱟᱢ ᱠᱟᱜᱼᱟ᱾ ᱪᱟ ᱧᱩ ᱦᱩᱭᱩᱜᱼᱟ, ᱚᱱᱟᱛᱮ ᱟᱨᱚ ᱫᱚᱦᱲᱟ ᱦᱟᱸᱜ ᱴᱨᱮᱱᱤᱝ ᱦᱩᱭᱩᱜᱼᱟ᱾ ᱛᱚ ᱱᱚᱜᱼᱚᱭ ᱱᱤᱛᱚᱜ ᱫᱚ ᱧᱮᱞ ᱫᱟᱲᱮᱭᱟᱜ ᱠᱟᱱᱟ ᱯᱮ, ᱢᱚᱴᱟᱢᱩᱴᱤ 1 ᱵᱟᱡᱟᱜ ᱠᱟᱱᱟ᱾ ᱟᱨ ᱱᱤᱛ ᱫᱚ ᱦᱟᱸᱜ ᱫᱟᱠᱟ ᱡᱚᱢ ᱦᱩᱭᱩᱜᱼᱟ᱾ ᱛᱚ ᱱᱚᱰᱮ ᱠᱟᱹᱱᱦᱩ ᱜᱚᱢᱠᱮ ᱛᱟᱹᱠᱤᱱ ᱯᱮ ᱧᱮᱞ ᱫᱟᱲᱮᱭᱟᱠᱤᱱ ᱠᱟᱱᱟ᱾ ᱛᱚ ᱱᱚᱜᱼᱚᱭ ᱥᱮᱱᱚᱜ ᱠᱟᱱᱟ ᱨᱩᱢ ᱥᱮᱱ᱾ ᱨᱩᱢ ᱥᱮᱱ ᱞᱤᱧ ᱪᱟᱞᱟᱜ ᱠᱟᱱᱟ᱾ ᱟᱨ ᱱᱚᱛᱮ ᱦᱟᱸᱜ ᱯᱷᱨᱮᱥ ᱵᱟᱲᱟ ᱠᱟᱛᱮ ᱦᱟᱸᱜ ᱠᱮᱱᱴᱤᱱ ᱥᱮᱫ ᱞᱤᱧ ᱥᱮᱱᱚᱜᱼᱟ᱾ ᱴᱷᱤᱠ ᱜᱮᱭᱟ᱾ ᱱᱚᱜᱼᱚᱭ ᱱᱤᱛ ᱫᱚ ᱦᱟᱸᱜ ᱫᱟᱠᱟ ᱞᱮ ᱡᱚᱢᱮᱜᱼᱟ᱾ ᱟᱫᱚ ᱜᱚᱢᱠᱮ ᱛᱟᱠᱚ ᱯᱮ ᱧᱮᱞ ᱫᱟᱲᱮᱭᱟᱜ ᱠᱟᱱᱟ ᱱᱚᱛᱮ᱾ ᱪᱮᱫ ᱠᱚ? ᱡᱤᱞ ᱩᱛᱩ ᱟᱨ ᱪᱮᱫ ᱪᱮᱫ ᱠᱚ ᱢᱮᱱᱟᱜᱼᱟ? ᱤᱧ ᱫᱚ ᱵᱟᱹᱧ ᱡᱚᱢᱟ ᱡᱤᱞ ᱩᱛᱩ ᱫᱚ᱾ ᱦᱮᱸ, ᱵᱟᱢ ᱡᱚᱢᱮᱜᱼᱟ? ᱱᱚᱰᱮ᱾ ᱦᱮᱸ, ᱡᱤᱞ ᱩᱛᱩ ᱢᱮᱱᱟᱜᱼᱟ, ᱚᱱᱟ ᱥᱟᱶᱛᱮ ᱛᱚ ᱱᱚᱜᱼᱚᱭ ᱱᱤᱛᱚᱜ ᱯᱮ ᱧᱮᱞ ᱫᱟᱲᱮᱭᱟᱜᱼᱟ,